ᱮ ᱜᱚ, ᱮ ᱜᱚ, ᱮᱢ ᱪᱟᱵᱟ ᱠᱮᱜᱼᱟ, ᱪᱟᱵᱟ ᱠᱮᱜᱼᱟ, ᱡᱷᱚᱛᱚᱱᱟᱜ ᱮᱢ ᱪᱟᱵᱟ ᱠᱮᱜᱼᱟ᱾ ᱪᱮᱫ ᱤᱧ ᱪᱟᱵᱟ ᱠᱮᱜᱼᱟ? ᱵᱮᱨᱮᱫ ᱢᱮ, ᱵᱮᱨᱮᱫ ᱢᱮ᱾ ᱪᱮᱫ ᱤᱧ ᱪᱟᱵᱟ ᱠᱮᱜᱼᱟ? ᱟᱢ ᱫᱚ ᱚᱠᱚᱭ ᱱᱚᱰᱮ ᱵᱟᱹᱴᱤ ᱜᱟᱥᱟᱣ ᱫᱚᱭ ᱞᱟᱹᱭ ᱠᱟᱣᱟᱫ ᱢᱮ? ᱟᱫᱚ ᱤᱧ ᱵᱟᱹᱧ ᱜᱟᱥᱟᱣ ᱛᱮ ᱚᱠᱚᱭ ᱜᱟᱥᱟᱣᱟ? ᱰᱟᱠᱛᱚᱨᱮ ᱞᱟᱹᱭ ᱠᱟᱫ ᱫᱚᱭ, ᱰᱟᱠᱛᱚᱨᱮ ᱞᱟᱹᱭ ᱠᱟᱫ, ᱟᱢ ᱫᱚ ᱠᱟᱹᱴᱤᱡ ᱨᱮᱥᱴ ᱢᱮ, ᱵᱩᱡᱷᱟᱹᱣ ᱥᱮ? ᱠᱟᱹᱢᱤ ᱠᱚᱫᱚ ᱟᱞᱚᱢ ᱠᱚᱨᱟᱣ ᱛᱟᱞᱟᱝᱟ᱾ ᱢᱮᱱ ᱫᱚ ᱱᱚᱜᱼᱚᱭ ᱡᱮ ᱵᱟᱹᱴᱤ ᱜᱟᱥᱟᱣ ᱠᱚ ᱤᱧᱤᱧ ᱠᱚᱨᱟᱣ, ᱤᱧ᱾ ᱟᱢ? ᱦᱮᱸ᱾ ᱟᱢ ᱫᱟᱲᱮᱭᱟᱜᱼᱟ? ᱤᱧ ᱜᱟᱥᱟᱣ? ᱚᱠᱟ ᱞᱮᱠᱟᱢ ᱢᱚᱱᱮ ᱠᱮᱫᱮᱧᱟ ᱪᱮᱫ ᱵᱟᱹᱧ ᱜᱟᱥᱟᱣ ᱫᱟᱲᱮᱭᱟᱜᱼᱟ? ᱜᱟᱥᱟᱣ ᱫᱟᱲᱮᱭᱟᱜᱼᱟ? ᱦᱮᱸ᱾ ᱤᱧ ᱵᱟᱹᱧ ᱯᱟᱹᱛᱭᱟᱹᱜ ᱠᱟᱱᱟ᱾ ᱜᱟᱥᱟᱣᱟᱹᱧ, ᱜᱟᱥᱟᱣᱟᱹᱧ᱾ ᱵᱟᱹᱜᱤᱭᱟᱜ ᱢᱮ, ᱛᱤ ᱟᱹᱨᱩᱵᱚᱜ ᱛᱮ ᱫᱩᱥᱟᱹ ᱢᱮ᱾ ᱮᱜᱳ, ᱟᱢ ᱫᱚ ᱠᱟᱛᱷᱟ ᱜᱮ ᱵᱟᱢ ᱵᱩᱡᱷᱟᱹᱣᱮᱜᱼᱟ᱾ ᱤᱧᱤᱧ ᱢᱟᱱᱟ ᱠᱮᱫ ᱢᱮ ᱫᱚ ᱟᱞᱚᱢ ᱠᱟᱹᱢᱤᱭᱟ᱾ ᱮᱜᱳ, ᱟᱫᱚ ᱨᱟᱪᱟ ᱦᱚᱸ ᱵᱟᱹᱧ ᱡᱚᱜᱟ ᱥᱮ? ᱨᱟᱪᱟ ᱡᱚᱜ ᱠᱟᱛᱷᱟ ᱵᱩᱡᱷᱟᱹᱣ ᱢᱮ, ᱦᱮᱸ? ᱱᱤᱛ ᱨᱟᱪᱟᱢ ᱡᱚᱜ ᱠᱮᱜᱼᱟ, ᱫᱷᱤᱱᱟᱹᱝ ᱦᱚᱸ ᱡᱚᱜ ᱥᱟᱱᱟᱢᱟ, ᱵᱩᱡᱷᱟᱹᱣ? ᱜᱟᱯᱟ ᱦᱚᱸ ᱡᱚᱜ ᱥᱟᱱᱟᱢᱟ, ᱟᱨᱦᱚᱸ ᱢᱮᱭᱟᱝ ᱦᱚᱸ ᱡᱚᱜ ᱥᱟᱱᱟᱢᱟ᱾ ᱚᱱᱠᱟ ᱚᱱᱠᱟ ᱛᱮᱜᱮ ᱠᱟᱹᱢᱤ ᱵᱟᱹᱲᱛᱤ ᱤᱫᱤᱜᱼᱟ, ᱵᱩᱡᱷᱟᱹᱣ? ᱚᱱᱟ ᱠᱷᱟᱹᱛᱤᱨ ᱤᱧ ᱞᱟᱹᱭᱟᱫ ᱢᱮᱭᱟ, ᱱᱚᱜᱼᱚᱭ, ᱦᱮᱸ, ᱟᱢ ᱱᱚᱣᱟᱢ ᱠᱟᱹᱢᱤᱭᱮᱫ ᱛᱟᱦᱮᱸᱫ, ᱦᱳᱭ᱾ ᱱᱚᱣᱟ ᱤᱧᱤᱧ ᱠᱟᱹᱢᱤ ᱠᱮᱜᱼᱟ, ᱚᱱᱟ ᱠᱷᱟᱹᱛᱤᱨ ᱱᱚᱣᱟ ᱦᱚᱸ ᱤᱧᱤᱧ ᱠᱟᱹᱢᱤᱭᱮᱫᱼᱟ, ᱱᱚᱣᱟ ᱟᱞᱚᱢ ᱠᱟᱹᱢᱤᱭᱟ᱾ ᱵᱟᱝᱟ, ᱦᱚᱲ ᱠᱚ ᱪᱮᱫ ᱠᱚ ᱵᱷᱟᱹᱵᱤᱭᱟ? ᱵᱟᱝᱟ, ᱵᱟᱠᱚ ᱞᱟᱹᱭᱟ, ᱱᱚᱣᱟ ᱥᱟᱵ ᱢᱮ᱾ ᱰᱟᱠᱛᱚᱨ ᱵᱟᱭ ᱞᱟᱹᱭ ᱠᱮᱜᱼᱟ ᱥᱮ ᱠᱟᱹᱢᱤ ᱫᱚ ᱚᱱᱠᱟ ᱪᱷᱩᱴᱤ ᱢᱩᱴᱤ ᱠᱟᱹᱢᱤ? ᱵᱟᱝᱟ, ᱵᱟᱝᱟ, ᱪᱚᱞᱚ, ᱪᱚᱞᱚ᱾ ᱡᱚᱜᱟᱢ ᱛᱚ? ᱪᱚᱞᱚ, ᱪᱚᱞᱚ᱾ ᱴᱷᱤᱠ ᱜᱮᱭᱟ, ᱛᱚᱵᱮ ᱡᱚᱜ᱾ ᱤᱧ ᱡᱚᱜᱟ, ᱦᱮᱸ᱾ ᱮ ᱜᱚ᱾ ᱦᱮᱸ᱾ ᱟᱢ ᱫᱚ ᱛᱤᱱᱟᱹᱜ ᱫᱷᱟᱣᱤᱧ ᱢᱮᱛᱟᱢᱟ, ᱢᱟᱥᱮ ᱞᱟᱹᱭ ᱢᱮ? ᱛᱤᱱᱟᱹᱜ ᱫᱷᱟᱣ ᱫᱚ ᱪᱮᱫ, ᱞᱟᱹᱭ ᱢᱮᱥᱮ? ᱦᱮᱸ? ᱟᱢ ᱱᱚᱜᱼᱚᱭ, ᱦᱮᱸ, ᱵᱟᱹᱴᱤᱢ ᱜᱟᱥᱟᱣᱮᱫ ᱛᱟᱦᱮᱸᱫ᱾ ᱦᱮᱸ᱾ ᱦᱮᱸ? ᱚᱱᱟᱧ ᱢᱟᱱᱟ ᱠᱮᱫ ᱢᱮ᱾ ᱦᱮᱸ᱾ ᱟᱪᱪᱷᱟ, ᱤᱧᱤᱧ ᱜᱟᱥᱟᱣ ᱠᱮᱜᱼᱟ᱾ ᱦᱮᱸ᱾ ᱟᱪᱪᱷᱟ, ᱨᱟᱪᱟᱢ ᱡᱚᱜᱮᱫ ᱛᱟᱦᱮᱸᱫ᱾ ᱦᱳᱭ᱾ ᱚᱱᱟ ᱦᱚᱸᱧ ᱢᱟᱱᱟ ᱠᱮᱫ ᱢᱮ᱾ ᱦᱮᱸ᱾ ᱚᱱᱟ ᱦᱚᱸ ᱤᱧᱤᱧ ᱡᱚᱜ ᱠᱮᱜᱼᱟ᱾ ᱦᱮᱸ᱾ ᱟᱪᱪᱷᱟ, ᱟᱢ ᱠᱟᱹᱢᱤᱧ ᱢᱟᱱᱟ ᱞᱮᱫ ᱢᱮ᱾ ᱦᱳᱭ᱾ ᱟᱨᱦᱚᱸ ᱱᱚᱰᱮ ᱦᱮᱡ ᱮᱱᱛᱮ ᱫᱟᱜ ᱤᱫᱤ ᱫᱚ ᱚᱠᱚᱭ ᱵᱷᱮᱡᱟ ᱠᱟᱜ ᱢᱮᱭᱟ? ᱮ ᱜᱚ, ᱫᱟᱠᱟ ᱞᱟᱝ ᱪᱚᱸᱫᱟᱭ ᱫᱚ᱾ ᱫᱟᱠᱟ ᱵᱟᱹᱱᱩᱜ ᱫᱚ ᱵᱟ? ᱦᱳᱭ᱾ ᱫᱟᱠᱟ ᱵᱟᱹᱱᱩᱜᱼᱟ, ᱱᱚᱰᱮ ᱠᱷᱚᱡ ᱫᱟᱜ ᱮᱢ ᱤᱫᱤ ᱞᱮᱠᱷᱟᱱ ᱫᱟᱠᱟ ᱞᱟᱝ ᱪᱚᱸᱫᱟᱭᱟ᱾ ᱦᱳᱭ᱾ ᱦᱮᱸ? ᱚᱱᱟ ᱢᱟ ᱴᱷᱤᱠ ᱠᱟᱛᱷᱟ ᱜᱮ, ᱢᱮᱱᱠᱷᱟᱱ ᱤᱧᱟᱹᱜ ᱠᱟᱛᱷᱟ ᱦᱚᱸ ᱟᱸᱡᱚᱢ ᱢᱮ᱾ ᱪᱮᱫ ᱠᱟᱛᱷᱟ ᱞᱟᱹᱭ ᱢᱮ? ᱱᱚᱣᱟ ᱠᱚ ᱠᱟᱹᱢᱤ ᱫᱚ ᱤᱧᱤᱧ ᱠᱚᱨᱟᱣᱟ, ᱦᱮᱸ, ᱤᱧᱤᱧ ᱠᱚᱨᱟᱣᱟ, ᱤᱧ ᱢᱤᱱᱟᱹᱧᱟ ᱥᱮ, ᱤᱧ ᱢᱤᱱᱟᱹᱧᱟ ᱥᱮ᱾ ᱱᱚᱣᱟ ᱠᱟᱹᱢᱤᱧ ᱠᱚᱨᱟᱣᱟ᱾ ᱫᱟᱠᱟ ᱟᱢᱮᱢ ᱪᱚᱸᱫᱟᱭᱟ, ᱟᱨ ᱦᱚᱲ ᱪᱮᱫ ᱠᱚ ᱵᱷᱟᱹᱵᱤᱧᱟ ᱞᱟᱹᱭ ᱢᱮᱥᱮ? ᱦᱚᱲᱟᱜ ᱵᱷᱟᱹᱵᱤ ᱥᱟᱞᱟᱜ ᱫᱚ ᱪᱮᱫ ᱦᱚᱸ ᱵᱟᱝᱟ᱾ हम तुमसे बहुत प्यार करता है। जानता है। जानता है। जानता है तो जानता है, तो हम भी प्यार करता है, हैं? इसलिए हम बात करता है, हम ᱫᱟᱠᱟ ᱪᱚᱸᱫᱟ करता है। ᱫᱟᱠᱟ ᱟᱢᱮᱢ ᱪᱚᱸᱫᱟᱭᱟ? ᱦᱳᱭ, ᱛᱚᱵᱮ ᱫᱟᱜ ᱤᱧ ᱤᱫᱤ ᱞᱮᱜᱮ, ᱟᱢ ᱦᱟᱸᱜ ᱫᱟᱠᱟ ᱪᱚᱸᱫᱟ᱾ ᱵᱟᱝ, ᱵᱟᱝ, ᱟᱢ ᱥᱮᱱᱚᱜ ᱛᱟᱞᱟᱝ ᱢᱮ, ᱥᱮᱱᱚᱜ᱾ ᱤᱫᱤᱭᱟᱢ? ᱟᱪᱪᱷᱟ, ᱴᱷᱤᱠ ᱜᱮᱭᱟ, ᱦᱮᱸ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱮᱸ᱾ ᱪᱮᱫ ᱮᱢ ᱪᱷᱩᱴᱟᱹᱣ ᱟᱠᱟᱱᱟ? ᱩᱛᱩᱧ ᱪᱚᱸᱫᱟᱭᱟ᱾ ᱩᱛᱩᱢ ᱪᱚᱸᱫᱟᱭᱟ? ᱦᱮᱸ᱾ ᱩᱛᱩ ᱪᱚᱸᱫᱟ ᱫᱚ ᱚᱠᱚᱭ ᱵᱷᱮᱡᱟ ᱠᱮᱫ ᱢᱮᱭᱟᱭ ᱢᱟᱥᱮ? ᱦᱮᱸ ᱜᱚ᱾ ᱦᱮᱸ? ᱫᱟᱜ ᱫᱚ ᱱᱤᱱᱟᱹᱜ ᱜᱮ ᱚᱠᱟ ᱪᱟᱵᱟᱭᱮᱱᱟ? ᱫᱟᱜ ᱫᱚ ᱯᱮᱨᱮᱡ ᱜᱤᱧ ᱟᱹᱜᱩᱭᱮᱫ ᱛᱟᱦᱮᱸᱫ, ᱦᱮᱸ? ᱟᱫᱚ? ᱟᱫᱚ ᱦᱚᱨ ᱨᱮ ᱪᱷᱤᱞᱠᱟᱹᱣ ᱪᱷᱤᱞᱠᱟᱹᱣ ᱛᱮᱜᱮ ᱦᱤᱨᱤᱡ ᱤᱫᱤᱭᱮᱱᱟ᱾ ᱚᱱᱮ, ᱦᱮᱸ᱾ ᱟᱯᱮ ᱠᱚᱲᱟᱜ ᱠᱟᱹᱢᱤ ᱫᱚ ᱚᱱᱮ ᱚᱱᱠᱟ ᱯᱟᱨᱟ᱾ ᱪᱮᱫ ᱞᱮᱠᱟ? ᱟᱨ ᱤᱧ ᱵᱟᱹᱧ ᱟᱹᱜᱩᱭᱟ ᱡᱩᱫᱤ ᱥᱮ, ᱟᱢ ᱫᱚ ᱪᱮᱫ ᱦᱚᱸ ᱵᱟᱢ ᱫᱟᱲᱮᱭᱟᱜᱼᱟ᱾ ᱪᱮᱫ ᱦᱚᱸ ᱵᱟᱹᱧ ᱫᱟᱲᱮᱭᱟᱜᱼᱟ? ᱠᱩᱲᱤ ᱠᱟᱹᱢᱤ ᱫᱚ ᱠᱚᱲᱟ ᱫᱚ ᱵᱟᱠᱚ ᱫᱟᱲᱮᱭᱟᱜᱼᱟ᱾ ᱵᱟᱠᱚ ᱫᱟᱲᱮᱭᱟᱜᱼᱟ? ᱵᱟᱝᱟ᱾ ᱢᱮᱱᱠᱷᱟᱱ, ᱦᱮᱸ, ᱢᱮᱱᱠᱷᱟᱱ ᱚᱱᱟ ᱯᱟᱠᱷᱱᱟᱜ ᱠᱚᱢᱟ ᱤᱧ ᱢᱟ ᱫᱚᱢᱮ ᱠᱚᱲᱮᱧ ᱫᱟᱲᱮᱭᱟᱜᱼᱟ ᱵᱟᱹᱫᱽ ᱨᱮ᱾ ᱚᱱᱟ ᱫᱚ ᱠᱚᱲᱟᱜ ᱠᱟᱹᱢᱤ ᱠᱟᱱᱟ, ᱚᱱᱟ ᱫᱚ ᱟᱢ ᱫᱚᱢ ᱫᱟᱲᱮᱭᱟᱜᱼᱟ, ᱚᱱᱟ ᱫᱚ ᱤᱧ ᱫᱚ ᱵᱟᱹᱧ ᱫᱟᱲᱮᱭᱟᱜᱼᱟ᱾ ᱚᱱᱟ ᱫᱚ ᱵᱟᱢ ᱫᱟᱲᱮᱭᱟᱜᱼᱟ᱾ ᱦᱳᱭ᱾ ᱟᱫᱚ ᱮᱱᱛᱮ ᱨᱮᱦᱚᱸ ᱢᱤᱫᱴᱟᱝ ᱱᱤᱛ ᱢᱤᱫᱴᱟᱝ ᱚᱥᱩᱵᱤᱫᱷᱟ ᱴᱟᱭᱤᱢ ᱨᱮ, ᱦᱮᱸ, ᱮᱴᱠᱮᱴᱚᱬᱮ ᱨᱮ ᱢᱮᱱᱟᱢᱟ, ᱚᱱᱟ ᱠᱷᱟᱹᱛᱤᱨ ᱱᱚᱣᱟ ᱩᱛᱩ ᱪᱚᱸᱫᱟ, ᱫᱟᱠᱟ ᱪᱚᱸᱫᱟ ᱫᱚ ᱤᱧᱤᱧ ᱠᱚᱨᱟᱣᱟ᱾ ᱦᱮᱸ? ᱟᱢᱮᱢ ᱠᱚᱨᱟᱣᱟ? ᱦᱮᱸ? ᱟᱢᱮᱢ ᱪᱚᱸᱫᱟᱭ ᱛᱮ ᱛᱤᱥ ᱟᱱᱟᱢ ᱡᱚᱢ ᱦᱚᱪᱚ ᱞᱟᱝᱟ ᱱᱮᱛᱟᱨ? 5 ᱫᱤᱱ ᱜᱟᱱ ᱞᱟᱜᱟᱜᱼᱟ᱾ ᱦᱳᱭ᱾ ᱚᱱᱟ ᱠᱷᱟᱹᱛᱤᱨ ᱟᱢ ᱫᱚ ᱚᱱᱟ ᱠᱚᱢ ᱩᱭᱦᱟᱹᱨ ᱵᱟᱲᱟᱭᱮᱫ ᱠᱷᱟᱱᱮᱢ ᱞᱟᱹᱭᱮᱫᱼᱟ, "ᱱᱩᱭ ᱫᱚ ᱛᱤᱥ ᱟᱱᱟᱭ ᱡᱚᱢ ᱦᱚᱪᱚ ᱞᱤᱧᱟᱭ ᱵᱟ?" ᱦᱳᱭ᱾ 5-6 ᱫᱤᱱ ᱞᱟᱜᱟᱣ ᱜᱚᱫᱚᱜᱼᱟ ᱵᱟ? ᱦᱮᱸ? ᱵᱟᱹᱧ ᱯᱟᱹᱛᱭᱟᱹᱜ ᱠᱟᱱᱟ, ᱵᱩᱞᱩᱝ ᱵᱟᱹᱲᱛᱤᱧ ᱮᱨᱟᱜᱼᱟ᱾ ᱵᱟᱹᱲᱛᱤ ᱢᱮᱨᱟᱞ? ᱢᱮᱱᱫᱚ ᱱᱟᱥᱮᱱᱟᱜ ᱠᱷᱟᱨᱟᱜᱼᱟ᱾ ᱦᱮᱸ, ᱦᱚᱸ ᱱᱚᱝᱠᱟ ᱦᱩᱭ ᱫᱟᱲᱮᱭᱟᱜᱼᱟ, ᱵᱟᱠᱷᱟᱱ ᱱᱟᱥᱮᱱᱟᱜ ᱦᱟᱲᱦᱟᱫ ᱵᱩᱡᱷᱟᱹᱜᱼᱟ᱾ ᱦᱟᱲᱦᱟᱫ? ᱟᱫᱚ ᱯᱷᱟᱥᱴ ᱴᱟᱭᱤᱢ ᱥᱮ, ᱦᱚᱸ ᱱᱚᱝᱠᱟ ᱦᱩᱭ ᱫᱟᱲᱮᱭᱟᱜᱼᱟ, ᱱᱟᱥᱮᱱᱟᱜ ᱥᱟᱥᱟᱝ ᱴᱟ ᱵᱟᱹᱲᱛᱤ ᱧᱟᱢᱟ᱾ ᱮ ᱜᱚ, ᱮ ᱜᱚ, ᱮ ᱜᱚ᱾ ᱦᱮᱸ? ᱟᱢ ᱫᱚ ᱟᱞᱚᱢ ᱪᱚᱸᱫᱟᱭᱟ, ᱟᱢ ᱫᱚ ᱟᱞᱚᱢ ᱪᱚᱸᱫᱟᱭᱟ᱾ ᱵᱟᱝ᱾ ᱤᱧ ᱜᱤᱧ ᱪᱚᱸᱫᱟᱭᱟ᱾ ᱮ ᱜᱚ, ᱮ ᱜᱚ, ᱵᱟᱝ, ᱤᱧ ᱜᱟᱱ, ᱟᱢ ᱪᱟᱞᱟᱜ ᱢᱮ, ᱟᱢ ᱨᱮᱥᱴ ᱛᱟᱞᱟᱝ ᱢᱮ, ᱨᱮᱥᱴ ᱛᱟᱞᱟᱝ ᱢᱮ᱾ ᱦᱮᱸ, ᱨᱮᱥᱴ᱾ ᱦᱮᱸ, ᱨᱮᱥᱴ, ᱨᱮᱥᱴ, ᱦᱮᱸ, ᱦᱮᱸ᱾ ᱨᱮᱥᱴ᱾ ᱮ ᱱᱟ, ᱛᱮᱦᱮᱧ ᱠᱷᱚᱱ ᱫᱚ ᱫᱚᱢᱮᱧ ᱥᱩᱠᱮᱱ ᱫᱚ᱾ ᱟᱨ ᱱᱤᱛᱚᱜ ᱦᱟᱸᱜ ᱪᱟᱞᱟᱜ ᱛᱮ ᱫᱟᱠᱟᱭ ᱞᱩ ᱟᱹᱜᱩ ᱟᱹᱞᱤᱧᱟ, ᱤᱥᱤᱱ ᱪᱟᱵᱟ ᱟᱠᱟᱫ ᱫᱚ᱾ ᱡᱚᱜ ᱨᱟᱪᱟ ᱥᱮᱫ ᱠᱷᱚᱱ ᱪᱮᱫ ᱦᱚᱸ ᱵᱟᱭ ᱠᱟᱹᱢᱤ ᱦᱚᱪᱚᱧ ᱠᱟᱱ ᱫᱚ, ᱡᱚᱛᱚᱣᱟᱜ ᱮ ᱠᱟᱹᱢᱤᱭᱮᱫᱼᱟ᱾ ᱟᱨ ᱛᱤᱱᱟᱹᱜ ᱵᱮᱥᱮ ᱩᱛᱩ ᱫᱟᱠᱟ ᱟᱠᱟᱫ, ᱛᱮᱦᱮᱧ ᱫᱚᱧ ᱡᱚᱢ ᱛᱟᱭᱟ᱾ ᱮ ᱵᱟᱯ ᱨᱮ, ᱛᱮᱦᱮᱧ ᱫᱚ ᱠᱟᱹᱴᱤᱡ ᱛᱟᱞᱟᱝ ᱵᱮᱥ ᱧᱚᱜ, ᱵᱮᱥ ᱧᱚᱜ ᱢᱮᱱ ᱫᱚ ᱠᱷᱩᱵ ᱰᱷᱮᱨ ᱫᱟᱠᱟ ᱠᱟᱹᱴᱤᱡ ᱤᱧ ᱡᱚᱢᱟ, ᱪᱮᱫᱟᱜ ᱥᱮ ᱟᱹᱰᱤ ᱫᱤᱱ ᱯᱚᱨᱮ ᱤᱧᱤᱧ ᱪᱚᱸᱫᱟ ᱠᱟᱜᱼᱟ᱾ ᱛᱮᱦᱮᱧ ᱫᱚ ᱤᱧ ᱮᱠᱞᱟ ᱛᱮᱜᱮ ᱟᱫᱷᱟ ᱜᱟᱱ ᱫᱚᱧ ᱡᱚᱢ ᱪᱟᱵᱟᱭᱟ᱾ ᱦᱟᱯᱮ, ᱱᱤᱛᱚᱜ ᱢᱟ ᱡᱷᱚᱛᱚ ᱦᱟᱸᱜ ᱤᱧ ᱤᱥᱤᱱ ᱠᱟᱜᱼᱟ, ᱱᱤᱛᱚᱜ ᱫᱚ ᱦᱟᱸᱜ ᱤᱧᱤᱡ ᱰᱟᱨᱞᱤᱝ ᱢᱮᱱ ᱫᱚ ᱤᱧᱤᱡ ᱮᱨᱟ ᱛᱤᱧ ᱪᱟᱞᱟᱣ ᱠᱟᱛᱮ ᱦᱟᱸᱜ ᱮ ᱞᱩ ᱟᱹᱜᱩᱭᱟ, ᱟᱫᱚ ᱦᱟᱸᱜ ᱞᱤᱧ ᱡᱚᱢᱟ ᱢᱮᱥᱟ ᱠᱟᱛᱮ᱾ ᱱᱩᱭ ᱦᱚᱲ ᱫᱚ ᱪᱮᱫᱟᱜ ᱵᱟᱭ ᱪᱟᱞᱟᱜ ᱠᱟᱱᱟ? ᱫᱚᱢᱮ ᱨᱮᱸᱜᱮᱡ ᱪᱟᱵᱟ ᱠᱤᱫᱤᱧ ᱫᱚ, ᱞᱟᱡ ᱠᱚᱨᱮ ᱪᱩᱴᱭᱟᱹ ᱠᱚᱠᱚ ᱫᱟᱹᱲ ᱠᱮᱫ ᱞᱮᱠᱟᱧ ᱵᱩᱡᱷᱟᱹᱣ ᱠᱮᱫᱼᱟ᱾ ᱦᱟᱯᱮ, ᱟᱨ ᱢᱤᱫ ᱜᱷᱟᱹᱲᱤᱡ ᱤᱧ ᱛᱟᱺᱜᱤ ᱞᱮᱜᱮ, ᱪᱟᱞᱟᱜ ᱜᱮᱭᱟ ᱯᱟᱪᱮ᱾ ᱩᱱᱟᱹᱜ ᱜᱷᱟᱹᱲᱤᱡ ᱤᱧ ᱛᱟᱺᱜᱤ ᱠᱮᱫᱮ, ᱵᱟᱭ ᱪᱟᱞᱟᱣ ᱞᱮᱱᱟ, ᱪᱮᱫ ᱤᱧ ᱪᱤᱠᱟᱹᱭᱟ ᱥᱮ? ᱦᱟᱯᱮᱧ ᱵᱷᱮᱡᱟᱭ ᱞᱮᱜᱮ᱾ ᱤᱭᱟᱹ, ᱩᱱᱟᱹᱜ ᱜᱷᱟᱹᱲᱤᱡ ᱦᱩᱭᱮᱱ ᱫᱚ, ᱮᱨᱟ ᱛᱤᱧ ᱫᱚ ᱪᱮᱫᱟᱜ ᱵᱟᱭ ᱪᱟᱞᱟᱜ ᱠᱟᱱᱟ ᱢᱟᱥᱮ? ᱨᱮᱸᱜᱮᱡ ᱛᱮ ᱵᱚᱦᱚᱜ ᱠᱚ ᱠᱷᱟᱨᱟᱯ ᱪᱟᱵᱟᱭᱮᱱ ᱛᱤᱧᱟ, ᱞᱟᱡ ᱠᱚ ᱡᱚᱞᱟᱜ ᱠᱟᱱ ᱛᱤᱧᱟ᱾ ᱪᱮᱫ ᱦᱚᱸ ᱵᱟᱝ ᱜᱟᱱᱚᱜ ᱠᱟᱱ ᱫᱚ, ᱥᱮᱧ ᱵᱷᱮᱡᱟᱭᱟ ᱥᱮ ᱪᱮᱫ? ᱮ ᱜᱚ! ᱮ ᱜᱚ, ᱛᱤᱢ ᱟᱹᱨᱩᱵ ᱦᱮᱡ ᱟᱠᱟᱱᱟ? ᱦᱚᱸ ᱜᱚ, ᱟᱹᱰᱤ ᱥᱟᱯᱷᱟᱧ ᱟᱹᱨᱩᱵ ᱦᱮᱡ ᱤᱧ ᱦᱚᱧ ᱟᱹᱨᱩᱵ ᱦᱮᱡ ᱟᱠᱟᱱᱟ᱾ ᱮ ᱜᱚ, ᱫᱚᱢᱮ ᱫᱟᱠᱟ ᱢᱟ ᱨᱮᱸᱜᱮᱡ ᱠᱟᱱᱟ ᱥᱮ? ᱦᱳᱭ ᱯᱷᱮᱨᱟ, ᱫᱚᱢᱮ ᱨᱮᱸᱜᱮᱡ ᱠᱟᱱᱟ᱾ ᱫᱟᱠᱟ ᱩᱛᱩᱧ ᱤᱥᱤᱱ ᱠᱟᱜ? ᱵᱟᱰᱟᱭ ᱵᱟᱲᱟᱭ ᱜᱤᱭᱟᱹᱧ ᱯᱟᱨᱟ ᱤᱥᱤᱱ ᱟᱠᱟᱜᱼᱟ᱾ ᱦᱮᱸ? ᱵᱟᱲᱟᱭ ᱜᱮᱭᱟᱢ? ᱟᱹᱰᱤ ᱜᱟᱱ ᱡᱚᱢ ᱥᱟᱱᱟ ᱠᱟᱱᱟ᱾ ᱫᱚᱢᱮ ᱡᱳᱨ ᱤᱧ ᱦᱚᱸ ᱡᱚᱢ ᱥᱟᱱᱟᱧ ᱠᱟᱱᱟ᱾ ᱦᱳᱭ, ᱦᱳᱭ, ᱦᱳᱭ᱾ ᱤᱧ ᱦᱚᱸ ᱚᱱᱟ ᱠᱷᱟᱹᱛᱤᱨ ᱟᱹᱨᱩᱵ ᱯᱷᱟᱨᱪᱟ ᱠᱟᱛᱮ ᱤᱧ ᱤᱧ ᱦᱮᱡ ᱠᱟᱛᱮ ᱯᱟᱨᱜᱟᱱᱟᱧ ᱫᱩᱲᱩᱵ ᱟᱠᱟᱱ ᱫᱚ᱾ ᱦᱳᱭ, ᱦᱳᱭ᱾ ᱟᱫᱚ ᱛᱮᱦᱮᱧ ᱫᱚ ᱰᱷᱮᱨ ᱧᱚᱜ ᱞᱟᱝ ᱡᱚᱢᱟ᱾ ᱫᱚᱢᱮ ᱰᱷᱮᱨᱤᱧ ᱡᱚᱢᱟ, ᱦᱮᱸ? ᱡᱮᱛᱮ ᱟᱢ ᱪᱚᱸᱫᱟ ᱦᱳᱭ, ᱦᱳᱭ, ᱫᱚᱢᱮ ᱰᱷᱮᱨ ᱟᱥᱮ᱾ ᱟᱨ ᱛᱮᱦᱮᱧ ᱠᱷᱚᱱ ᱦᱟᱸᱜ ᱟᱢᱟᱜ ᱡᱚᱢ ᱨᱮᱭᱟᱜ ᱜᱮ ᱦᱟᱸᱜ᱾ ᱦᱳᱭ, ᱦᱳᱭ, ᱤᱧ ᱜᱮ ᱦᱟᱸᱜ ᱛᱮᱦᱮᱧ ᱠᱷᱚᱱ ᱤᱧ ᱪᱚᱸᱫᱟᱭᱟ᱾ ᱦᱳᱭ᱾ ᱭᱟ, ᱫᱟᱠᱟ ᱞᱩ ᱠᱟᱛᱷᱟ ᱜᱮ ᱵᱟᱭ ᱞᱟᱹᱭᱮᱫ ᱫᱚ᱾ ᱫᱟᱠᱟ ᱞᱩ ᱠᱟᱛᱷᱟ ᱜᱮ ᱵᱟᱭ ᱞᱟᱹᱭᱮᱫ ᱫᱚ᱾ ᱦᱮᱸ, ᱫᱟᱠᱟ ᱩᱛᱩ ᱤᱥᱤᱱ ᱟᱠᱟᱱᱟ ᱥᱮ? ᱦᱳᱭ ᱜᱚ, ᱵᱟᱲᱟᱭ ᱜᱮ, ᱵᱟᱲᱟᱭ ᱜᱮ᱾ ᱮ ᱜᱚ, ᱟᱹᱨᱩᱵ ᱦᱮᱡ ᱟᱠᱟᱱᱟ, ᱟᱹᱨᱩᱵ᱾ ᱤᱧ ᱦᱚᱸᱧ ᱟᱹᱨᱩᱵ ᱦᱮᱡ ᱟᱠᱟᱱᱟ᱾ ᱟᱢ ᱦᱚᱸ? ᱮ ᱜᱚ, ᱰᱷᱮᱨ ᱧᱚᱜ ᱞᱟᱝ ᱡᱚᱢᱟ, ᱦᱮᱸ? ᱯᱩᱨᱟᱹ ᱠᱷᱩᱵ ᱰᱷᱮᱨᱤᱧ ᱡᱚᱢᱟ ᱦᱟᱸᱜ, ᱤᱧ ᱛᱮ ᱫᱚᱢᱮᱧ ᱨᱟᱹᱥᱠᱟᱹᱜ ᱠᱟᱱᱟ᱾ ᱦᱳᱭ, ᱦᱳᱭ᱾ ᱮ ᱜᱚ, ᱦᱮᱸ᱾ ᱤᱧ ᱫᱚ ᱨᱮᱸᱜᱮᱡ ᱤᱧ ᱠᱟᱱᱟ ᱜᱚ᱾ ᱮ ᱜᱚ, ᱤᱧ ᱦᱚᱸ ᱫᱚᱢᱮ ᱪᱩᱴᱤᱭᱟᱹ ᱠᱚ ᱞᱟᱡ ᱨᱮᱠᱚ ᱫᱟᱹᱲᱮᱫ ᱛᱤᱧᱟ᱾ ᱤᱧ ᱜᱩᱰᱩ ᱠᱚᱠᱚ ᱫᱟᱹᱲᱮᱜᱼᱟ᱾ ᱦᱳᱭ, ᱯᱟᱨᱟ᱾ ᱮ ᱜᱚ, ᱦᱮᱸ᱾ ᱫᱟᱠᱟᱧ ᱤᱥᱤᱱ ᱠᱮᱜᱼᱟ᱾ ᱮ ᱜᱚᱧ ᱵᱟᱰᱟᱭ ᱜᱮᱭᱟ᱾ ᱵᱟᱰᱟᱭ ᱜᱮ ᱨᱮᱦᱚᱸ ᱵᱟᱭ ᱪᱟᱞᱟᱜ ᱠᱟᱱ ᱫᱚ᱾ ᱛᱤᱨᱮ ᱟᱹᱜᱩᱣᱟᱹᱧᱟ ᱱᱩᱭ ᱦᱚᱲ ᱫᱚ? ᱮ ᱜᱚ᱾ ᱦᱮᱸ᱾ ᱮ ᱜᱚ, ᱪᱮᱫ ᱮᱢ ᱠᱚᱭᱚᱜ ᱵᱟᱲᱟᱭᱮᱫᱟ ᱢᱟᱥᱮ? ᱫᱩ, ᱫᱟᱠᱟ ᱩᱛᱩ ᱵᱟᱝ᱾ ᱫᱟᱠᱟ ᱩᱛᱩᱧ ᱞᱩ ᱟᱹᱜᱩᱭᱟ? ᱦᱮᱸ? ᱢᱮᱱᱫᱚ ᱤᱧ? ᱦᱮᱸ? ᱮ ᱜᱚ, ᱧᱮᱞ ᱢᱮ᱾ ᱦᱮᱸ᱾ ᱦᱮᱸ, ᱵᱟᱹᱴᱤᱧ ᱜᱟᱥᱟᱣᱮᱫ ᱛᱟᱦᱮᱸᱫᱼᱟ᱾ ᱦᱮᱸ᱾ ᱪᱟᱞᱟᱣᱮᱱᱟᱢ ᱟᱢ, ᱪᱮᱫ ᱮᱢ ᱞᱟᱹᱭ ᱠᱮᱜᱼᱟ? ᱰᱟᱠᱛᱚᱨᱮ ᱢᱟᱱᱟ ᱠᱟᱫᱤᱧᱟ᱾ ᱦᱳᱭ, ᱦᱳᱭ, ᱦᱳᱭ᱾ ᱟᱨ ᱤᱱᱟᱹ ᱯᱚᱨᱮ ᱨᱟᱪᱟᱧ ᱡᱚᱜᱮᱫ ᱛᱟᱦᱮᱸᱫᱼᱟ᱾ ᱦᱮᱸ᱾ ᱚᱱᱟ ᱦᱚᱸᱢ ᱢᱟᱱᱟ ᱠᱤᱫᱤᱧᱟ, ᱞᱟᱹᱭ ᱰᱟᱠᱛᱚᱨᱮ ᱢᱟᱱᱟ ᱠᱟᱫᱤᱧᱟ᱾ ᱦᱳᱭ, ᱦᱳᱭ, ᱦᱳᱭ᱾ ᱤᱱᱟᱹ ᱯᱚᱨᱮ ᱫᱟᱜ ᱟᱹᱜᱩᱧ ᱪᱟᱞᱟᱣᱮᱱᱟ᱾ ᱦᱮᱸ, ᱦᱮᱸ᱾ ᱫᱟᱜ ᱟᱹᱜᱩ ᱨᱮᱦᱚᱸ ᱰᱷᱮᱠᱚᱡ ᱨᱮᱢ ᱞᱟᱹᱭᱟᱫ ᱫᱤᱧᱟ, ᱰᱟᱠᱛᱚᱨᱮ ᱢᱟᱱᱟ ᱟᱠᱟᱫ ᱢᱮᱭᱟ᱾ ᱦᱳᱭ, ᱦᱳᱭ᱾ ᱤᱱᱟᱹ ᱯᱚᱨᱮ ᱫᱟᱠᱟᱧ ᱪᱚᱸᱫᱟᱭᱟ ᱢᱮᱱᱛᱮ᱾ ᱦᱮᱸ᱾ ᱚᱱᱟ ᱦᱚᱸ ᱟᱢ ᱜᱮᱢ ᱪᱚᱸᱫᱟ ᱠᱮᱜᱼᱟ᱾ ᱦᱳᱭ, ᱦᱳᱭ᱾ ᱯᱚᱨᱤ ᱢᱟᱧ ᱩᱛᱩᱭᱮᱫ ᱛᱟᱦᱮᱸᱫ, ᱚᱱᱟ ᱦᱚᱸᱢ ᱞᱟᱹᱭᱟ ᱤᱧ ᱜᱤᱧ ᱩᱛᱩᱭᱟ᱾ ᱦᱳᱭ, ᱦᱳᱭ, ᱦᱳᱭ᱾ ᱟᱫᱚ ᱪᱮᱫ ᱤᱧ ᱞᱟᱹᱭᱮᱫ ᱛᱟᱦᱮᱸᱫ, ᱦᱮᱸ᱾ ᱰᱟᱠᱛᱚᱨ ᱡᱚᱛᱚᱣᱟᱜ ᱠᱟᱹᱢᱤ ᱢᱟᱱᱟ ᱟᱠᱟᱫᱤᱧᱟ᱾ ᱟᱪᱪᱷᱟ᱾ ᱟᱫᱚ ᱫᱩᱥᱮ ᱫᱩᱥᱮ, ᱦᱮᱸ᱾ ᱟᱢ ᱜᱮ ᱪᱟᱞᱟᱣ ᱠᱟᱛᱮ ᱫᱟᱠᱟ ᱩᱛᱩ ᱞᱩ ᱟᱹᱜᱩ ᱟᱞᱟᱝ ᱢᱮ᱾